ᱥᱟᱱᱟᱢ ᱠᱚ ᱡᱚᱦᱟᱨ ᱜᱮ᱾ ᱮᱛᱚᱦᱚᱵ ᱨᱮ ᱥᱟᱱᱟᱢ ᱠᱚ, ᱥᱟᱱᱟᱢ ᱟᱹᱫᱤᱢ ᱡᱟᱹᱛᱤ ᱨᱮᱱ ᱤᱧᱟᱹᱜ ᱞᱟᱥᱟᱲᱦᱮᱫ ᱜᱚᱰ ᱡᱚᱦᱟᱨ ᱤᱧ ᱪᱟᱞ ᱠᱮᱜᱼᱟ᱾ ᱟᱥᱟᱭᱮᱫ ᱟᱹᱧ ᱯᱟᱞᱮ ᱥᱟᱱᱟᱢ ᱠᱚ ᱱᱟᱯᱟᱭ ᱨᱮᱜᱮ ᱢᱮᱱᱟᱜ ᱟᱠᱟᱫ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱪᱟᱸᱫᱚ ᱵᱚᱸᱜᱟ ᱛᱷᱩᱢ ᱫᱟᱲᱮᱛᱮ, ᱢᱟᱨᱟᱝ ᱵᱩᱨᱩ ᱡᱟᱦᱮᱨ ᱟᱭᱳ ᱛᱷᱩᱢ ᱫᱟᱲᱮᱛᱮ ᱥᱟᱱᱟᱢ ᱠᱚ ᱱᱟᱯᱟᱭ ᱨᱮᱜᱮ ᱟᱹᱫᱤᱢ ᱡᱟᱹᱛᱤ ᱵᱚᱱ ᱛᱟᱦᱮᱸ ᱠᱚᱜ ᱢᱟ᱾ ᱡᱟᱦᱟᱸᱭ ᱡᱟᱦᱟᱸ ᱨᱮᱜᱮ ᱢᱮᱱᱟᱜ ᱟᱠᱟᱫ ᱵᱚᱱ, ᱫᱚ ᱵᱷᱚᱸᱡᱽ ᱫᱤᱥᱚᱢ ᱨᱮ ᱦᱩᱭᱮᱱ, ᱠᱤᱧᱡᱷᱤᱨ ᱫᱤᱥᱚᱢ ᱨᱮ ᱦᱩᱭᱮᱱ, ᱟᱨ ᱵᱟᱝᱢᱟ ᱢᱟᱱᱮ ᱚᱱᱠᱟᱛᱮ ᱟᱵᱚ ᱵᱷᱟᱨᱚᱛ ᱫᱤᱥᱚᱢ ᱯᱟᱨᱚᱢ, ᱫᱚᱨᱭᱟ ᱯᱟᱨᱚᱢ ᱨᱮ ᱡᱟᱦᱟᱸ ᱨᱮᱜᱮ ᱵᱚᱱ ᱛᱟᱦᱮᱸ ᱠᱚᱜ ᱨᱮ, ᱥᱟᱱᱟᱢ ᱟᱹᱫᱤᱢ ᱡᱟᱹᱛᱤ ᱠᱚ, ᱥᱟᱱᱟᱢ ᱠᱚ ᱪᱟᱸᱫᱚ ᱵᱚᱸᱜᱟ, ᱡᱟᱦᱮᱨ ᱟᱭᱳ, ᱢᱟᱨᱟᱝ ᱵᱩᱨᱩᱣᱟᱜ ᱛᱷᱩᱢ ᱫᱟᱲᱮᱛᱮ ᱱᱟᱭ ᱨᱮ ᱱᱟᱯᱟᱭ ᱨᱮᱜᱮ ᱵᱟᱲᱮ ᱵᱚᱱ ᱛᱟᱦᱮᱸ ᱠᱚᱜ ᱢᱟ᱾ ᱛᱮᱦᱮᱧ ᱟᱨᱦᱚᱸ ᱢᱤᱫᱴᱤᱡ ᱟᱯᱮ ᱠᱚᱴᱷᱮᱱ ᱤᱧᱟᱹᱜ ᱛᱮᱦᱮᱧ ᱫᱚ ᱱᱚᱣᱟ ᱫᱚ ᱤᱧᱟᱹᱜ ᱟᱹᱯᱤᱞ ᱤᱧ ᱟᱹᱜᱩᱭᱮᱫᱼᱟ᱾ ᱡᱟᱦᱟᱸᱭ ᱡᱮᱢᱚᱱ ᱚᱱᱟ ᱫᱚ ᱢᱮᱱ ᱠᱟᱛᱮ ᱟᱹᱯᱤᱞ ᱱᱚᱣᱟ ᱠᱷᱟᱹᱛᱤᱨ ᱤᱧ ᱟᱹᱯᱤᱞᱮᱫᱼᱟ, ᱡᱮᱢᱚᱱ ᱩᱱᱠᱩ ᱫᱚ ᱢᱮᱱᱫᱚ ᱡᱷᱟᱲᱠᱷᱚᱸᱰ, ᱵᱮᱝᱜᱚᱞ, ᱵᱤᱦᱟᱨ, ᱡᱟᱦᱟᱸ ᱨᱮᱜᱮ ᱢᱮᱱᱟᱜ ᱟᱠᱟᱫ ᱵᱚᱱᱟ, ᱳᱰᱤᱥᱟ ᱨᱮᱱ ᱡᱟᱦᱟᱸ ᱠᱚᱨᱮ ᱜᱮᱵᱚᱱ ᱛᱟᱦᱮᱸ ᱠᱚᱜ, ᱥᱟᱱᱟᱢ ᱟᱹᱫᱤᱢ ᱡᱟᱹᱛᱤ ᱠᱚᱴᱷᱮᱱ ᱤᱧᱟᱹᱜ ᱟᱯᱮ ᱴᱷᱮᱱ ᱠᱷᱚᱱᱟᱜ ᱱᱮᱦᱚᱨ ᱛᱟᱦᱮᱱ ᱠᱟᱱᱟ, ᱟᱯᱮ ᱠᱚᱴᱷᱮᱱ ᱡᱟᱦᱟᱸ ᱪᱤᱧ ᱟᱨᱚᱧ ᱩᱭᱦᱟᱹᱨ ᱧᱚᱜ ᱟᱯᱮ ᱠᱟᱹᱱᱟᱹᱧ, ᱟᱨᱦᱚᱸ ᱫᱚᱦᱲᱟ ᱱᱟᱥᱮᱱᱟᱜ ᱤᱧ ᱩᱭᱦᱟᱹᱨ ᱧᱚᱜ ᱟᱯᱮ ᱠᱟᱱᱟ, ᱡᱷᱟᱲᱠᱷᱚᱸᱰ ᱨᱟᱡᱽ ᱵᱮᱱᱟᱣ ᱞᱮᱱᱟ᱾ ᱡᱷᱟᱲᱠᱷᱚᱸᱰ ᱨᱟᱡᱽ ᱵᱮᱱᱟᱣ ᱨᱮᱱᱟᱜ ᱠᱟᱹᱦᱱᱤ ᱛᱟᱵᱚ ᱩᱭᱦᱟᱹᱨ ᱢᱟ, 90 ᱫᱚᱥᱚᱠ ᱨᱮᱱᱟᱜ, 80 ᱫᱚᱥᱚᱠ ᱨᱮᱱᱟᱜ ᱠᱟᱛᱷᱟ, ᱡᱟᱦᱟᱸ ᱪᱮ ᱢᱟᱱᱮ ᱤᱧᱟᱹᱜ ᱠᱷᱩᱫ ᱠᱟ ᱮᱠᱥᱯᱤᱨᱤᱭᱮᱱᱥ ᱤᱧ ᱢᱮᱱᱮᱫᱼᱟ, ᱤᱧᱟᱹᱜ ᱮᱠᱥᱯᱤᱨᱤᱭᱮᱱᱥ ᱤᱧ ᱢᱮᱱᱮᱫᱼᱟᱹᱧ, ᱡᱟᱦᱟᱸ ᱪᱮ ᱢᱟᱱᱮ ᱦᱩᱰᱤᱧ ᱦᱩᱰᱤᱧ ᱛᱟᱦᱮᱸ ᱞᱮᱱ ᱵᱮᱲᱟ ᱨᱮ ᱟᱸᱡᱚᱢ ᱟᱠᱟᱫᱟᱹᱧ, ᱥᱩᱨᱡᱚ ᱥᱤᱝ ᱵᱮᱥᱨᱟ ᱡᱤᱱᱫᱟᱵᱟᱫ, ᱥᱟᱶᱛᱮ ᱚᱱᱮ ᱚᱱᱟ ᱵᱮᱲᱟ ᱨᱮ ᱥᱤᱵᱩ ᱥᱚᱨᱮᱱ ᱫᱚ ᱟᱹᱰᱤ ᱟᱹᱰᱤ ᱠᱚᱢ ᱛᱟᱭ ᱯᱷᱤᱜᱚᱨ ᱛᱟᱦᱮᱸᱭᱟ᱾ ᱥᱩᱨᱡᱚ ᱥᱤᱝ ᱵᱮᱥᱨᱟ, ᱠᱷᱟᱹᱞᱤ ᱥᱩᱨᱡᱚ ᱥᱤᱝ ᱵᱮᱥᱨᱟ ᱢᱮᱱ ᱠᱮᱫ ᱠᱷᱟᱱ ᱪᱷᱟᱱᱟ ᱯᱩᱱᱟᱹ ᱡᱚᱛᱚ ᱵᱟᱡᱽ ᱵᱟᱡᱽᱱᱟ ᱛᱮᱠᱚ ᱚᱰᱚᱠ ᱠᱟᱱᱟ᱾ ᱛᱮᱦᱮᱧ ᱱᱤᱛᱚᱜ ᱦᱚᱸ ᱛᱟᱵᱚ ᱚᱱᱠᱟ ᱜᱮ ᱢᱤᱫᱴᱤᱡ ᱟᱨᱦᱚᱸ ᱢᱤᱫᱴᱤᱡ ᱥᱮᱴᱮᱨ ᱟᱠᱟᱱᱟ ᱯᱟᱹᱲᱤ᱾ ᱟᱨᱦᱚᱸ ᱡᱟᱦᱟᱸ ᱪᱮ ᱜᱩᱞᱤ ᱜᱩᱸᱰᱩᱨᱤᱭᱟᱹ, ᱡᱟᱦᱟᱸ ᱵᱮᱲᱟ ᱨᱮ ᱢᱟᱱᱮ ᱜᱩᱞᱤ ᱜᱩᱸᱰᱩᱨᱤᱭᱟᱹ ᱦᱩᱭᱱᱟ, ᱜᱩᱞᱤᱠᱟᱸᱰ ᱦᱩᱭ ᱞᱮᱱᱟ ᱜᱩᱸᱰᱩᱨᱤᱭᱟᱹ ᱨᱮ᱾ ᱥᱩᱱᱟᱹᱨᱟᱢ ᱥᱚᱨᱮᱱ ᱡᱮᱛᱮ ᱢᱤᱴᱤᱝ ᱮᱫ ᱛᱟᱦᱮᱱ, ᱩᱱᱟᱹᱜ ᱟᱭᱢᱟ ᱦᱚᱲ ᱠᱚ ᱦᱮᱡ ᱞᱮᱱᱟ ᱠᱚ, ᱥᱮᱴᱮᱨ ᱞᱮᱱᱟ ᱠᱚ, ᱢᱟᱱᱮ ᱜᱩᱸᱰᱩᱨᱤᱭᱟᱹ ᱴᱟᱺᱰᱤ, ᱵᱟᱹᱫᱽ ᱴᱟᱺᱰᱤ ᱛᱮ᱾ ᱢᱮᱱᱠᱷᱟᱱ ᱚᱸᱰᱮ ᱚᱱᱠᱟ ᱠᱚ ᱴᱷᱩᱞᱮᱫ ᱠᱚᱣᱟ, ᱚᱠᱚᱭ ᱫᱚ ᱞᱟᱡ ᱦᱚᱵᱚᱨ ᱠᱟᱛᱮ, ᱚᱠᱚᱭ ᱫᱚ ᱪᱮᱫ ᱦᱚᱵᱚᱨ ᱠᱟᱛᱮ ᱠᱚ ᱫᱟᱹᱲ ᱟᱠᱟᱫ ᱢᱮᱱᱛᱮ ᱚᱱᱠᱟ ᱠᱟᱹᱦᱱᱤ ᱤᱧ ᱟᱸᱡᱚᱢ ᱟᱠᱟᱫᱟᱹᱧ᱾ ᱠᱟᱹᱦᱱᱤ ᱢᱟ ᱵᱟᱝᱟ, ᱚᱱᱟ ᱥᱩᱨ ᱨᱮ ᱡᱟᱦᱟᱸ ᱟᱹᱛᱩ ᱢᱮᱱᱟᱜᱼᱟ, ᱠᱷᱚᱸᱰᱵᱚᱱ ᱢᱮᱱᱛᱮ ᱢᱤᱫᱴᱤᱡ ᱟᱹᱛᱩ ᱢᱮᱱᱟᱜᱼᱟ᱾ ᱞᱟᱹᱭ ᱟᱯᱮ ᱠᱟᱹᱱᱟᱹᱧ, ᱛᱮᱦᱮᱧ ᱚᱸᱰᱮ ᱫᱚ ᱠᱷᱚᱸᱰᱵᱚᱱ ᱨᱮ ᱤᱧᱟᱹᱜ ᱢᱟᱢᱚ ᱚᱲᱟᱜ ᱛᱤᱧ, ᱤᱧᱟᱹᱜ ᱡᱤᱵᱚᱱ ᱜᱤᱫᱽᱨᱟᱹ ᱚᱠᱛᱚ ᱦᱚᱸ ᱛᱤᱧ ᱠᱷᱚᱸᱰᱵᱚᱱ ᱨᱮ ᱵᱤᱛᱟᱹᱣ ᱟᱠᱟᱱᱟ, ᱤᱧᱟᱹᱜ ᱢᱟᱢᱚ ᱚᱲᱟᱜ ᱨᱮ ᱵᱤᱛᱟᱹᱣ ᱟᱠᱟᱱᱟ᱾ ᱚᱸᱰᱮ ᱠᱷᱚᱱᱟᱜ ᱦᱚᱸ ᱛᱤᱧ, ᱚᱱᱟ ᱵᱮᱲᱟ ᱠᱷᱚᱱᱟᱜ ᱜᱮ ᱤᱧᱟᱹᱜ ᱢᱚᱱᱮ ᱨᱮ ᱛᱤᱧ ᱩᱭᱦᱟᱹᱨ ᱛᱟᱦᱮᱸ ᱞᱮᱱᱟ, ᱪᱮᱫ ᱪᱮᱠᱟ ᱠᱚ ᱜᱩᱞᱤ ᱞᱮᱫ ᱠᱚᱣᱟ᱾ ᱟᱪᱪᱷᱟ, ᱮᱴᱟᱜ ᱠᱚ ᱡᱮᱛᱮ ᱵᱮᱲᱟ ᱠᱚ ᱦᱩᱭᱩᱜ ᱠᱟᱱᱟ, ᱮᱴᱟᱜ ᱠᱚ ᱡᱮᱛᱮ ᱵᱮᱲᱟ ᱠᱚ ᱵᱤᱫᱽᱨᱳᱦᱚᱭᱮᱫᱼᱟ ᱠᱚ, ᱱᱤᱛᱚᱜ ᱩᱱᱟᱹᱜ ᱢᱟᱨᱟᱝ ᱢᱟᱨᱟᱝ ᱵᱤᱫᱽᱨᱳᱦᱚ ᱦᱩᱭᱩᱜ ᱠᱟᱱᱟ, ᱨᱟᱢ ᱢᱚᱱᱫᱤᱨ ᱞᱟᱹᱜᱤᱫ ᱵᱤᱫᱽᱨᱳᱦᱚ ᱦᱩᱭᱩᱜ ᱠᱟᱱᱟ, ᱦᱟᱱᱟ ᱵᱤᱫᱽᱨᱳᱦᱚ ᱦᱩᱭᱩᱜ ᱠᱟᱱᱟ, ᱛᱤᱱᱟᱹᱜ ᱵᱤᱫᱽᱨᱳᱦᱚ ᱦᱩᱭᱱᱟ᱾ ᱟᱠᱚ ᱠᱚ ᱢᱮᱱᱟ ᱡᱚᱛᱚ ᱦᱤᱱᱫᱩ᱾ ᱱᱤᱛᱚᱜ ᱱᱚᱝᱠᱟ ᱠᱚ ᱚᱵᱚᱥᱛᱷᱟ ᱟᱠᱟᱱᱟ, ᱟᱵᱚ ᱥᱟᱱᱛᱟᱲ ᱠᱚ ᱩᱭᱦᱟᱹᱨ ᱢᱟ ᱛᱟᱵᱚ, ᱟᱵᱚ ᱡᱚᱛᱚ ᱠᱚ ᱞᱮᱵᱮᱫ ᱞᱟᱸᱰᱚ ᱟᱠᱟᱫ ᱵᱚᱱᱟ, ᱦᱤᱱᱫᱩ ᱨᱮ ᱡᱚᱛᱚ ᱠᱚ ᱟᱹᱜᱩᱭᱮᱫ ᱵᱚᱱᱟ᱾ ᱢᱮᱱᱠᱷᱟᱱ ᱟᱵᱚ ᱱᱤᱛᱚᱜ ᱟᱵᱚ ᱵᱷᱤᱛᱨᱤ ᱨᱮᱦᱚᱸ ᱪᱮᱫᱟᱜ ᱟᱨᱦᱚᱸ ᱢᱤᱫᱴᱤᱡ ᱦᱤᱡᱩᱜ ᱠᱟᱱᱟ? ᱦᱤᱱᱫᱩ ᱠᱚ ᱚᱨᱮᱫ ᱵᱚᱱᱟ ᱟᱵᱚ ᱟᱫᱷᱟᱱ ᱥᱮᱱ, ᱠᱤᱱᱛᱩ ᱟᱵᱚ ᱵᱷᱤᱛᱨᱤ ᱨᱮ ᱥᱟᱨᱱᱟ ᱟᱨ ᱥᱟᱹᱨᱤ, ᱥᱟᱹᱨᱤ ᱫᱷᱚᱨᱚᱢ ᱥᱟᱨᱱᱟ ᱫᱷᱚᱨᱚᱢ ᱪᱮᱫᱟᱜ ᱨᱟᱯᱟᱪᱟᱜ ᱦᱩᱭᱩᱜ ᱠᱟᱱᱟ? ᱟᱪᱪᱷᱟ, ᱟᱵᱚ ᱟᱹᱫᱤᱢ ᱡᱟᱹᱛᱤ ᱢᱟ ᱩᱱᱫᱤᱱ ᱠᱷᱚᱱᱟᱜ, ᱤᱧᱟᱹᱜ ᱢᱚᱛᱟᱢᱚᱛ ᱢᱮᱱᱟᱜᱼᱟ, ᱟᱞᱚᱯᱮ ᱟᱹᱲᱤᱥᱚᱜᱼᱟ, ᱚᱸᱰᱮ ᱜᱮ ᱥᱟᱹᱨᱤ ᱫᱷᱚᱨᱚᱢ ᱨᱮᱱ ᱫᱷᱚᱨᱚᱢ ᱜᱩᱨᱩ ᱠᱚ, ᱩᱱᱠᱩ ᱠᱚᱧ ᱢᱮᱱᱮᱫᱼᱟ, ᱩᱱᱠᱩ ᱴᱷᱮᱱᱤᱧ ᱱᱮᱦᱚᱨᱚᱜ ᱠᱟᱹᱱᱟᱹᱧ, ᱤᱧ ᱤᱠᱟᱹᱧ ᱠᱷᱚᱡᱚᱜ ᱠᱟᱱᱟ, ᱡᱩᱫᱤ ᱵᱷᱩᱞᱤᱧ ᱢᱮᱱ ᱩᱛᱟᱹᱨ ᱠᱷᱟᱱ ᱫᱚ ᱟᱯᱮ ᱠᱚᱴᱷᱮᱱ ᱤᱠᱟᱹᱧ ᱠᱷᱚᱡᱚᱜ ᱠᱟᱱᱟ᱾ ᱤᱧᱟᱹᱜ ᱛᱚ ᱟᱞᱮ ᱢᱚᱭᱩᱨᱵᱷᱚᱸᱡᱽ ᱨᱮᱱ, ᱳᱰᱤᱥᱟ ᱨᱮᱱ ᱥᱟᱱᱛᱟᱲ ᱫᱚ ᱤᱧ ᱫᱩᱧ ᱟᱸᱡᱚᱢ ᱟᱠᱟᱫᱟᱹᱧ, ᱟᱵᱚ ᱫᱚ ᱥᱟᱨᱱᱟ ᱫᱷᱚᱨᱚᱢ ᱢᱮᱱᱛᱮ᱾ ᱥᱟᱨᱱᱟ, ᱮᱱᱠᱷᱟᱱ ᱱᱤᱛᱚᱜ ᱪᱮᱫᱟᱜ ᱵᱚᱱ ᱨᱟᱯᱟᱪᱟᱜ ᱠᱟᱱᱟ? ᱱᱤᱛᱚᱜ ᱢᱟᱱᱮ ᱨᱟᱯᱟᱪᱟᱜ ᱯᱚᱪᱷᱚ ᱨᱮᱦᱚᱸ ᱱᱚᱰᱮ ᱢᱤᱫᱴᱤᱡ ᱵᱩᱡᱷᱟᱹᱜ ᱠᱟᱱᱟ, ᱢᱤᱫᱴᱤᱡ ᱚᱠᱚᱭ ᱢᱟᱱᱮ ᱵᱟᱦᱨᱮ ᱥᱚᱠᱛᱤᱭᱟᱜ ᱢᱤᱫᱴᱤᱡ ᱚᱸᱰᱮ ᱤᱭᱟᱹ ᱢᱮᱱᱟᱜᱼᱟ, ᱡᱟᱦᱟᱸ ᱪᱮ ᱟᱵᱚ ᱟᱹᱫᱤᱢ ᱡᱟᱹᱛᱤ ᱠᱚ ᱱᱮᱭᱟᱣ ᱦᱚᱪᱚ ᱵᱚᱱᱟ ᱠᱚ, ᱛᱟᱯᱟᱢ ᱦᱚᱪᱚ ᱵᱚᱱᱟ ᱠᱚ᱾ ᱢᱮᱱᱠᱷᱟᱱ ᱚᱸᱰᱮ ᱠᱷᱚᱱᱟᱜ ᱱᱤᱛᱚᱜ ᱟᱵᱚ ᱟᱹᱫᱤᱢ ᱡᱟᱹᱛᱤ ᱩᱭᱦᱟᱹᱨ ᱟᱠᱟᱫ, ᱟᱵᱚ ᱱᱤᱛᱚᱜ ᱩᱭᱦᱟᱹᱨ ᱵᱷᱟᱵᱽᱱᱟ ᱛᱟᱵᱚ ᱦᱮᱡ ᱮᱱᱟ, ᱟᱵᱚᱣᱟᱜ ᱵᱚᱦᱚᱜ ᱛᱟᱵᱚ ᱦᱟᱛᱟᱝ ᱠᱮᱴᱮᱡ ᱮᱱᱟ᱾ ᱟᱵᱚ ᱟᱹᱫᱤᱢ ᱡᱟᱹᱛᱤ ᱠᱚ ᱛᱮᱦᱮᱧ ᱵᱩᱡᱷᱟᱹᱣ ᱢᱟ, ᱥᱟᱱᱛᱟᱲ ᱠᱚ ᱚᱠᱟ ᱨᱮᱵᱚᱱ ᱥᱮᱴᱮᱨᱮᱱᱟ, ᱚᱠᱟ ᱠᱷᱚᱱᱟᱜ ᱚᱠᱟ ᱨᱮᱵᱚᱱ ᱥᱮᱴᱮᱨᱮᱱᱟ᱾ ᱛᱮᱦᱮᱧ ᱛᱟᱵᱚ ᱥᱮ ᱢᱟᱱᱮ ᱚᱠᱟᱨᱮ ᱥᱮᱴᱮᱨ, ᱮᱦᱚᱵ ᱦᱚᱲ ᱡᱟᱦᱟᱸ ᱪᱮ ᱢᱟᱱᱮ ᱵᱷᱟᱨᱚᱛ ᱨᱤᱱᱤᱡ ᱯᱨᱚᱛᱷᱚᱢ ᱱᱟᱜᱚᱨᱤᱠ ᱢᱮᱱᱛᱮ ᱡᱟᱦᱟᱸᱭ ᱠᱚ ᱢᱮᱛᱟᱭᱟ ᱢᱚᱦᱟᱢᱚᱦᱤᱢ ᱨᱟᱥᱴᱨᱚᱯᱚᱛᱤ, ᱚᱱᱟ ᱡᱟᱭᱜᱟ ᱛᱮ ᱡᱚᱠᱷᱚᱱ ᱦᱚᱲ ᱵᱚᱱ ᱥᱮᱴᱮᱨ ᱫᱟᱲᱮᱭᱟᱜᱼᱟ, ᱮᱱᱠᱷᱟᱱ ᱛᱮᱦᱮᱧ ᱪᱮᱫᱟᱜ ᱟᱵᱚ ᱦᱤᱥᱟᱹ ᱥᱩᱭᱟᱹ ᱵᱚᱱ ᱛᱟᱦᱮᱱᱟ, ᱪᱮ ᱪᱮᱫᱟᱜ ᱟᱵᱚ ᱟᱵᱚ ᱵᱷᱤᱛᱨᱤ ᱨᱮ ᱟᱵᱚ ᱵᱚᱱ ᱛᱟᱯᱟᱢᱚᱜᱼᱟ? ᱚᱱᱟ ᱡᱟᱭᱜᱟᱛᱮ ᱛᱤᱱᱟᱹᱜ ᱠᱚᱥᱴᱚ ᱛᱮ ᱥᱮᱴᱮᱨ ᱟᱠᱟᱱᱟᱭ, ᱟᱞᱚᱵᱚᱱ ᱵᱷᱟᱹᱵᱤ ᱢᱟ ᱡᱮ ᱩᱱᱤ ᱫᱚ ᱛᱮᱦᱮᱧ ᱫᱚ ᱟᱞᱮ ᱫᱚ ᱵᱟᱭ ᱠᱚᱭᱚᱜ ᱞᱮᱭᱟ᱾ ᱟᱪᱪᱷᱟ, ᱟᱵᱚ ᱡᱩᱫᱤ ᱵᱟᱵᱚᱱ ᱨᱟᱜᱟ, ᱮᱱᱠᱷᱟᱱ ᱪᱮᱫ ᱞᱮᱠᱟᱨᱮ ᱵᱚᱱ ᱴᱷᱤᱠᱟᱹᱭᱟ? ᱢᱟᱱᱮ ᱟᱡ ᱫᱚ ᱵᱟᱭ ᱢᱮᱱ ᱫᱟᱲᱮᱭᱟᱜᱼᱟ, ᱵᱟ, ᱟᱡ ᱢᱟᱛᱚ ᱵᱟᱭ ᱢᱮᱱ ᱫᱟᱲᱮᱭᱟᱜᱼᱟ, ᱵᱟᱝ ᱟᱞᱮ ᱮᱢᱟ ᱞᱮᱯᱮ ᱢᱮᱱᱛᱮ, ᱟᱞᱮᱭᱟᱜ ᱵᱷᱮᱜᱟᱨ ᱨᱟᱡᱽ ᱞᱟᱹᱠᱛᱤᱭᱟᱱᱟ ᱢᱮᱱᱛᱮ᱾ ᱢᱤᱫᱴᱤᱡ ᱡᱤᱱᱤᱥ ᱩᱭᱦᱟᱹᱨ ᱢᱟ, ᱟᱵᱚ ᱵᱷᱮᱜᱟᱨ ᱨᱟᱡᱽ ᱵᱚᱱ ᱠᱷᱚᱡᱚᱜᱼᱟ, ᱮᱢ ᱟᱠᱟᱫ ᱵᱚᱱᱟ ᱠᱚ ᱟᱹᱫᱤᱢ ᱡᱟᱹᱛᱤ, ᱢᱟᱱᱮ ᱡᱷᱟᱲᱠᱷᱚᱸᱰ ᱨᱟᱡᱽ᱾ ᱡᱷᱟᱲᱠᱷᱚᱸᱰ ᱨᱮ ᱯᱟᱞᱮ ᱠᱚ ᱢᱮᱱ ᱞᱮᱫᱼᱟ, ᱚᱸᱰᱮ ᱫᱚ, ᱚᱱᱟ ᱫᱚ ᱵᱟᱹᱞᱤᱧ ᱩᱭᱦᱟᱹᱨᱮᱫᱼᱟ ᱱᱟᱥᱮᱱᱟᱜ, ᱡᱚᱝᱜᱚᱞ ᱨᱟᱡᱽ ᱢᱮᱱᱛᱮ, ᱚᱱᱮ ᱚᱱᱠᱟ᱾ ᱢᱟᱱᱮ ᱞᱟᱞᱩᱣᱟᱜ ᱦᱩᱭᱩᱜ ᱠᱟᱱᱟ ᱵᱚᱱᱟᱧᱪᱚᱞ ᱨᱟᱡᱽᱡᱚ, ᱵᱚᱱᱟᱧᱪᱚᱞ ᱠᱚ ᱢᱮᱱᱟ ᱢᱮᱱᱛᱮ, ᱵᱚᱱᱟᱧᱪᱚᱞ ᱚᱱᱟ ᱫᱚᱠᱚ ᱥᱴᱟᱨᱴ᱾ ᱚᱸᱰᱮ ᱠᱷᱚᱱᱟᱜ ᱠᱤᱱᱛᱩ ᱡᱷᱟᱲᱠᱷᱚᱸᱰ ᱟᱠᱟᱱᱟ᱾ ᱦᱮᱞᱟ ᱛᱮᱦᱮᱧ ᱟᱨᱦᱚᱸ ᱚᱱᱟ ᱥᱟᱶᱛᱮ ᱟᱨᱦᱚᱸ ᱟᱯᱮ ᱠᱚᱴᱷᱮᱱ ᱥᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ, ᱡᱷᱟᱲᱠᱷᱚᱸᱰ ᱨᱮᱱ, ᱵᱤᱦᱟᱨ ᱨᱮᱱ, ᱵᱮᱝᱜᱚᱞ ᱨᱮᱱ ᱥᱟᱱᱟᱢ ᱟᱹᱫᱤᱢ ᱡᱟᱹᱛᱤ ᱠᱚ ᱟᱯᱮ ᱠᱚᱴᱷᱮᱱ ᱢᱟᱱᱮ ᱡᱳᱨ ᱛᱮ ᱞᱤᱧ ᱜᱚᱰ ᱡᱚᱦᱟᱨᱚᱜ ᱠᱟᱱᱟ, ᱡᱮᱢᱚᱱ ᱟᱞᱮ ᱦᱚᱸ ᱟᱯᱮ ᱡᱟᱦᱟᱸ ᱞᱮᱠᱟ ᱱᱚᱣᱟ ᱡᱷᱟᱲᱠᱷᱚᱸᱰ ᱨᱟᱡᱽ ᱵᱮᱱᱟᱣ ᱞᱟᱹᱜᱤᱫ ᱛᱮ ᱟᱞᱮ ᱦᱚᱸ ᱳᱰᱤᱥᱟ ᱨᱮᱱ, ᱵᱷᱚᱸᱡᱽ ᱫᱤᱥᱚᱢ ᱨᱮᱱ, ᱠᱤᱧᱡᱷᱤᱨ ᱫᱤᱥᱚᱢ ᱨᱮᱱ, ᱥᱩᱱᱫᱚᱨᱜᱚᱲ ᱨᱮᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱞᱮ, ᱥᱟᱱᱛᱟᱲ, ᱞᱟᱲᱠᱟ, ᱢᱟᱞᱦᱮ, ᱢᱩᱰᱟᱹ, ᱩᱨᱟᱹᱝ, ᱪᱷᱟᱹᱛᱤᱠ, ᱯᱟᱴᱚᱠ, ᱥᱟᱱᱟᱢ ᱟᱞᱮ ᱟᱯᱮ ᱞᱮ ᱜᱚᱲᱚᱣᱟᱫ ᱯᱮ ᱛᱟᱦᱮᱱᱚᱜ, ᱢᱮᱱᱠᱷᱟᱱ ᱟᱯᱮ ᱦᱚᱸᱞᱮ ᱜᱚᱲᱚᱣᱟᱫ ᱯᱮ ᱛᱟᱦᱮᱱᱚᱜ, ᱵᱟᱝᱟ ᱡᱷᱟᱲᱠᱷᱚᱸᱰ ᱨᱟᱡᱽ ᱞᱟᱹᱜᱤᱫ ᱢᱮᱱᱛᱮ, ᱡᱷᱟᱲᱠᱷᱚᱸᱰ ᱞᱟᱹᱜᱤᱫ᱾ ᱦᱮᱞᱮ ᱱᱚᱣᱟ ᱠᱚ ᱫᱮᱠᱷᱟᱣ ᱞᱮ ᱩᱱ ᱡᱚᱠᱷᱚᱱ ᱫᱚ ᱢᱚᱭᱩᱨᱵᱷᱚᱸᱡᱽ, ᱠᱮᱱᱫᱩᱡᱷᱚᱨ, ᱥᱩᱱᱫᱚᱨᱜᱚᱲ, ᱡᱷᱟᱲᱠᱷᱚᱸᱰ ᱨᱮ, ᱢᱮᱱᱠᱷᱟᱱ ᱟᱯᱮ ᱴᱷᱮᱱ ᱢᱟᱛᱚ ᱵᱟᱝ ᱯᱮ ᱢᱮᱥᱟ ᱫᱟᱲᱮᱭᱟᱜ ᱞᱮᱭᱟ, ᱪᱮ ᱵᱟᱞᱮ ᱢᱮᱥᱟ ᱞᱮᱱᱟ, ᱵᱟᱝ ᱫᱚ ᱟᱯᱮ ᱫᱚᱯᱮ ᱟᱲᱟᱜ ᱜᱤᱰᱤ ᱠᱟᱜ ᱞᱮᱭᱟ, ᱱᱚᱝᱠᱟ ᱤᱧᱟᱹᱜ ᱢᱚᱛᱟᱢᱚᱛ ᱤᱧ ᱢᱮᱱᱟ᱾ ᱤᱧᱟᱹᱜ ᱢᱚᱛᱟᱢᱚᱛ ᱤᱧ ᱢᱮᱱᱟᱹᱧ, ᱥᱮ ᱥᱟᱹᱨᱤᱭᱮᱱ ᱟᱨ ᱮᱲᱮᱭᱮᱱ, ᱤᱧᱟᱹᱜ ᱢᱚᱛᱟᱢᱚᱛ ᱤᱧ ᱢᱮᱱᱮᱫᱼᱟ, ᱡᱟᱦᱟᱸ ᱪᱮ ᱢᱟᱱᱮ ᱫᱤᱥᱚᱢ ᱜᱩᱨᱩ ᱢᱮᱱᱛᱮ ᱵᱚᱱ ᱢᱮᱛᱟᱭ ᱠᱟᱱᱟ ᱥᱤᱵᱩ ᱥᱚᱨᱮᱱ᱾ ᱥᱤᱵᱩ ᱥᱚᱨᱮᱱ ᱩᱱᱠᱤᱱ ᱦᱚᱸ, ᱟᱹᱞᱤᱧ ᱦᱚᱸ ᱥᱚᱨᱮᱱ ᱦᱚᱲ ᱠᱟᱱ ᱜᱮᱭᱟ, ᱩᱱᱠᱤᱱ ᱦᱚᱸ ᱯᱟᱞᱮ ᱵᱟᱵᱟ ᱞᱮᱠᱟᱱ ᱦᱚᱲ ᱠᱟᱱ, ᱵᱟᱵᱟ ᱦᱚᱲ ᱠᱟᱛᱮ ᱩᱱᱠᱤᱱ ᱢᱮᱛᱟ ᱠᱤᱱ ᱠᱟᱱᱟ, ᱟᱞᱮ ᱫᱚᱵᱤᱱ ᱟᱲᱟᱜ ᱜᱤᱰᱤ ᱠᱟᱜ ᱞᱮᱭᱟ, ᱛᱟᱞᱟ ᱦᱚᱨ ᱨᱮ ᱟᱞᱮ ᱫᱚᱵᱤᱱ ᱟᱹᱭᱩᱨ ᱠᱮᱫ ᱞᱮᱭᱟ, ᱟᱹᱵᱤᱱᱟᱜ ᱡᱩᱲᱩ ᱵᱤᱱ ᱧᱟᱢᱟ, ᱮᱱᱠᱷᱟᱱ ᱟᱞᱮ ᱫᱚᱵᱤᱱ ᱟᱲᱟᱜ ᱜᱤᱰᱤ ᱠᱟᱜ ᱞᱮᱭᱟ᱾ ᱵᱷᱚᱸᱡᱽ ᱫᱤᱥᱚᱢ ᱨᱮᱱ, ᱢᱟᱱᱮ ᱟᱵᱚ ᱳᱰᱤᱥᱟ ᱫᱤᱥᱚᱢ ᱨᱮᱱ ᱪᱮ ᱵᱮᱝᱜᱚᱞ ᱫᱤᱥᱚᱢ ᱨᱮᱱ ᱥᱟᱱᱛᱟᱲ ᱠᱚᱫᱚ ᱟᱹᱵᱤᱱ ᱫᱚᱵᱤᱱ ᱟᱲᱟᱜ ᱜᱤᱰᱤ ᱟᱠᱟᱫ ᱠᱚᱣᱟ᱾ ᱥᱤᱵᱩ ᱥᱚᱨᱮᱱ ᱚᱱᱟ ᱫᱚᱦᱲᱟ ᱤᱞᱮᱠᱥᱚᱱ ᱦᱩᱭᱩᱜ ᱵᱮᱲᱟ ᱨᱮ ᱟᱯᱮ ᱠᱚᱴᱷᱮᱱ ᱟᱨᱦᱚᱸ ᱤᱧᱟᱹᱜ ᱟᱹᱯᱤᱞ ᱛᱟᱦᱮᱱ ᱠᱟᱱᱟ, ᱡᱚᱛᱚ JMM ᱱᱮᱛᱟ ᱡᱟᱦᱟᱸ ᱛᱤᱱᱟᱹᱜ ᱜᱮᱠᱚ ᱦᱤᱡᱩᱜ, ᱡᱚᱛᱚ ᱛᱟᱵᱚ ᱠᱩᱞᱤ ᱠᱚᱯᱮ᱾ ᱛᱮᱦᱮᱧ ᱡᱚᱛᱚ ᱠᱩᱞᱤ ᱠᱚᱯᱮ, ᱡᱚᱛᱚ ᱦᱚᱲ ᱴᱷᱮᱱ ᱢᱮᱛᱟ ᱠᱚᱯᱮ, ᱟᱯᱮ ᱢᱤᱫᱴᱤᱡ ᱠᱩᱞᱤ ᱫᱚᱦᱚ ᱠᱚᱢᱟ᱾ ᱟᱪᱪᱷᱟ, ᱵᱷᱚᱸᱡᱽ ᱩᱱᱫᱤᱱ ᱢᱟᱛᱚ ᱩᱱᱟᱹᱜ ᱵᱚᱱ ᱨᱟᱜ ᱞᱮᱜᱼᱟ, ᱡᱮᱛᱮ ᱡᱷᱟᱲᱠᱷᱚᱸᱰ ᱫᱤᱥᱚᱢ ᱵᱟᱵᱚᱱ ᱧᱟᱢ ᱞᱮᱜᱼᱟ, ᱡᱚᱛᱚ ᱦᱚᱲ ᱯᱮ ᱢᱮᱛᱟᱫ ᱠᱚ ᱛᱟᱦᱮᱱᱚᱜ ᱡᱮ ᱵᱟᱝ, ᱟᱵᱚ ᱡᱷᱟᱲᱠᱷᱚᱸᱰ ᱨᱟᱡᱽᱡᱚ ᱦᱩᱭᱩᱜᱼᱟ ᱢᱮᱱᱛᱮ᱾ ᱦᱮᱞᱮ ᱛᱮᱦᱮᱧ ᱵᱷᱚᱸᱡᱽ ᱫᱤᱥᱚᱢ ᱞᱟᱹᱲᱦᱟᱹᱭ ᱞᱟᱹᱜᱤᱫ ᱡᱟᱦᱟᱸ ᱢᱮᱱᱟᱜ ᱟᱠᱟᱫᱼᱟ, ᱵᱷᱚᱸᱡᱽ ᱫᱤᱥᱚᱢ ᱨᱟᱡᱽᱡᱚ ᱞᱟᱹᱜᱤᱫ ᱡᱟᱦᱟᱸ ᱫᱟᱹᱵᱤ ᱚᱰᱚᱠᱚᱜ ᱠᱟᱱᱟ, ᱚᱱᱟ ᱡᱚᱛᱷᱟᱨᱛᱷᱚ ᱪᱮ ᱵᱟᱝᱟ? ᱥᱟᱱᱟᱢ ᱩᱱᱠᱩ JMM ᱨᱮᱱ ᱱᱮᱛᱟᱭ ᱠᱩᱞᱤ ᱠᱚᱯᱮ, ᱮᱴᱟᱜ BJP, BJD ᱩᱱᱠᱩ ᱱᱮᱛᱟ ᱫᱚ ᱟᱲᱟᱜ ᱜᱤᱰᱤ ᱠᱟᱠᱚ ᱯᱮ ᱛᱟᱵᱚ᱾ ᱟᱵᱚᱨᱮᱱ ᱦᱚᱲ ᱜᱮ ᱠᱩᱞᱤ ᱠᱚᱯᱮ᱾ ᱩᱱᱤ ᱫᱚ ᱦᱩᱭᱩᱜ ᱠᱟᱱ ᱥᱩᱫᱟᱢ ᱢᱟᱨᱰᱤ ᱦᱩᱭᱮᱱ, ᱩᱱᱤ ᱫᱚ ᱦᱩᱭᱮᱱ ᱛᱮᱦᱮᱧ ᱱᱩᱭ ᱟᱵᱚᱭᱤᱡ ᱴᱨᱟᱭᱵᱟᱞ ᱢᱤᱱᱤᱥᱴᱟᱨ, ᱩᱱᱤ ᱵᱟᱹᱞᱤᱧ, ᱟᱯᱮ ᱱᱟᱥᱮᱱᱟᱜ ᱞᱤᱧ ᱦᱤᱲᱤᱧ ᱟᱠᱟᱫ ᱢᱟ, ᱢᱚᱭᱩᱨᱵᱷᱚᱸᱡᱽ MP ᱛᱟᱵᱚ, ᱩᱱᱠᱩ ᱡᱟᱦᱟᱸᱭ ᱜᱮᱠᱚ ᱦᱩᱭᱮᱱ, ᱟᱨ ᱵᱟᱝᱟ ᱠᱩᱡᱤ ᱱᱮᱛᱟ ᱠᱚ ᱦᱩᱭᱮᱱ, ᱟᱯᱮ ᱩᱱᱠᱩ ᱠᱩᱞᱤ ᱠᱚᱯᱮ, ᱟᱠᱚ ᱴᱷᱮᱱ ᱠᱷᱚᱱᱟᱜ ᱫᱟᱹᱭᱠᱟᱹ ᱠᱷᱚᱡᱚᱜ ᱯᱮ᱾ ᱟᱠᱚ ᱫᱚ ᱟᱞᱚᱯᱮ ᱢᱮᱛᱟ ᱠᱚᱣᱟ ᱢᱮᱱᱛᱮ ᱫᱮᱞᱟ ᱵᱚᱱ ᱥᱟᱯᱳᱨᱴ ᱯᱮ ᱢᱮᱱᱛᱮ, ᱢᱟᱱᱮ ᱟᱵᱚ ᱱᱚᱣᱟ ᱵᱷᱚᱸᱡᱽ ᱫᱤᱥᱚᱢ ᱵᱚᱱ ᱞᱟᱹᱲᱦᱟᱹᱭᱟ ᱢᱮᱱᱛᱮ᱾ ᱟᱨ ᱟᱯᱮ ᱫᱚ ᱟᱠᱚ ᱴᱷᱮᱱ ᱠᱩᱠᱞᱤ ᱜᱮ ᱫᱚᱦᱚᱭ ᱯᱮ, ᱟᱠᱚ ᱠᱩᱞᱤ ᱠᱚᱯᱮ, ᱵᱚᱭᱦᱟ ᱠᱚ ᱛᱟᱵᱚᱱ ᱱᱚᱣᱟ ᱞᱟᱹᱜᱤᱫ ᱱᱚᱣᱟ ᱦᱩᱭᱩᱜ ᱠᱟᱱᱟ, ᱱᱚᱣᱟ ᱦᱩᱭᱩᱜ ᱠᱟᱱᱟ, ᱢᱚᱭᱩᱨᱵᱷᱚᱸᱡᱽ ᱫᱟᱹᱵᱤ ᱩᱴᱷᱟᱹᱜ ᱠᱟᱱᱟ, ᱢᱚᱭᱩᱨᱵᱷᱚᱸᱡᱽ ᱫᱟᱹᱵᱤ ᱡᱚᱛᱷᱟᱨᱛᱷᱚ ᱪᱮ ᱵᱟᱝ, ᱱᱚᱣᱟ ᱡᱚᱛᱷᱟᱨᱛᱷᱚ ᱪᱮ ᱵᱟᱝ? ᱟᱨᱦᱚᱸ ᱚᱱᱟ ᱥᱟᱞᱟᱜ ᱛᱮ ᱟᱨᱦᱚᱸ ᱢᱤᱫᱴᱤᱡ ᱟᱯᱮ ᱴᱷᱮᱱ ᱞᱟᱹᱭ ᱟᱯᱮ ᱠᱟᱹᱱᱟᱹᱧ, ᱢᱮᱛᱟ ᱯᱮ ᱠᱟᱹᱱᱟᱹᱧ, ᱤᱧᱟᱹᱜ ᱡᱟᱦᱟᱸ ᱮᱠᱥᱯᱤᱨᱤᱭᱮᱱᱥ ᱢᱮᱛᱟ ᱯᱮ᱾ ᱛᱮᱦᱮᱧ ᱡᱟᱦᱟᱸ ᱱᱚᱣᱟ ᱫᱚᱭ ᱚᱰᱚᱠ ᱟᱠᱟᱫ, ᱯᱚᱫᱚᱡᱟᱛᱨᱟ ᱟᱠᱟᱫ ᱠᱚ, ᱱᱩᱭ ᱫᱚ ᱥᱩᱠᱞᱟᱞ ᱵᱟᱹᱵᱩ, ᱱᱩᱭ ᱠᱚ ᱠᱟᱱᱟ ᱢᱟᱥᱟ ᱟᱨᱢᱤ ᱠᱷᱚᱱᱟᱜ ᱢᱮᱱᱛᱮ, ᱢᱟᱥᱟ ᱟᱨᱢᱤ ᱠᱚ ᱢᱮᱱᱚᱜᱚᱜ ᱠᱟᱱ ᱢᱮᱱᱛᱮ᱾ ᱢᱟᱥᱟ ᱫᱚ ᱢᱤᱫᱴᱤᱡ ᱯᱟᱨᱴᱤ ᱫᱚ ᱵᱟᱝ ᱠᱟᱱᱟ ᱵᱚᱭᱦᱟ᱾ ᱤᱧ ᱦᱚᱸᱧ ᱚᱞᱚᱜ ᱠᱟᱱ ᱛᱟᱦᱮᱱᱚᱜ ᱟᱞᱮ ᱠᱚᱞᱮᱡᱽ ᱨᱮ, ᱨᱟᱭᱨᱚᱝᱯᱩᱨ ᱠᱚᱞᱮᱡᱽ ᱨᱮ᱾ ᱢᱮᱛᱟᱜ ᱠᱟᱹᱱᱟᱹᱧ ᱛᱮᱦᱮᱧ ᱫᱚ ᱟᱨᱚ ᱵᱟᱹᱭ ᱵᱟᱹᱭ ᱛᱮ ᱤᱧᱟᱹᱜ ᱩᱯᱨᱩᱢ ᱱᱟᱦᱟᱜ ᱤᱧ ᱤᱫᱤᱭᱟ ᱛᱟᱵᱚ᱾ ᱢᱩᱪᱟᱹᱫ ᱨᱮ ᱟᱨᱦᱚᱸ ᱚᱱᱟ ᱚᱠᱟ ᱵᱷᱤᱰᱤᱭᱳ ᱨᱮ ᱪᱚ ᱱᱟᱦᱟᱜ ᱤᱧᱟᱹᱜ ᱴᱳᱴᱟᱞ ᱩᱯᱨᱩᱢ ᱤᱧ ᱤᱫᱤᱭᱟ᱾ ᱦᱚᱭᱛᱳ ᱦᱚᱲ ᱫᱚ ᱯᱟᱞᱮ ᱱᱟᱦᱟᱜ ᱡᱟᱦᱟᱸᱭ ᱠᱚᱵᱚᱱ ᱧᱮᱞᱮᱜᱼᱟ ᱯᱟᱞᱮ ᱢᱮᱫᱦᱟ ᱛᱮᱢᱟ ᱯᱟᱞᱮ ᱯᱮ ᱴᱷᱤᱠᱟᱹᱧ ᱠᱟᱱ ᱜᱮᱭᱟ, ᱠᱤᱱᱛᱩ ᱴᱳᱴᱟᱞ ᱩᱯᱨᱩᱢ ᱢᱟᱱᱮ ᱠᱤᱪᱷᱤ ᱜᱟᱱ ᱚᱱᱟ ᱤᱭᱟᱹ ᱢᱟᱱᱮ ᱪᱮᱫ ᱮᱴᱠᱮᱴᱚᱬᱮ ᱠᱷᱟᱹᱛᱤᱨ ᱛᱮ ᱴᱟᱴᱠᱟ ᱩᱯᱨᱩᱢ ᱵᱟᱹᱧ ᱮᱢᱮᱜᱼᱟ᱾ ᱠᱤᱱᱛᱩ ᱩᱯᱨᱩᱢᱤᱧ ᱮᱢ ᱜᱮᱭᱟ᱾ ᱱᱤᱱᱟᱹᱜ ᱩᱭᱦᱟᱹᱨ ᱠᱟᱜ, ᱢᱟᱥᱟ ᱫᱚ ᱩᱱᱤ ᱫᱚ ᱢᱤᱫᱴᱤᱡ ᱯᱟᱨᱴᱤ ᱞᱮᱠᱟ ᱛᱮᱫᱚ ᱵᱟᱭ ᱛᱟᱦᱮᱸ᱾ ᱢᱟᱥᱟ ᱫᱚ ᱦᱩᱭᱩᱜ ᱠᱟᱱᱟ ᱢᱚᱭᱩᱨᱵᱷᱚᱸᱡᱽ ᱟᱹᱫᱤᱵᱟᱹᱥᱤ ᱥᱴᱩᱰᱮᱱᱴᱥ ᱮᱥᱳᱥᱤᱭᱮᱥᱚᱱ᱾ ᱚᱱᱟ ᱫᱚ ᱦᱩᱭᱩᱜ ᱠᱟᱱᱟ ᱨᱟᱭᱨᱚᱝᱯᱩᱨ ᱠᱚᱞᱮᱡᱽ ᱨᱮ ᱮᱦᱚᱵ ᱚᱱᱟ ᱨᱩᱛ ᱜᱷᱩᱴᱩ ᱨᱤᱱᱤᱡ ᱛᱟᱵᱚ, ᱦᱟᱯᱮ ᱩᱱᱤᱭᱟᱜ ᱵᱟᱹᱞᱤᱧ ᱩᱭᱦᱟᱹᱨᱮᱜᱼᱟ ᱱᱟᱥᱮᱱᱟᱜ ᱪᱮᱠᱟᱛᱮ, ᱱᱚᱣᱟ ᱦᱩᱭᱩᱜ ᱠᱟᱱᱟ 90 ᱢᱚᱥᱤᱦᱟ ᱨᱮᱱᱟᱜ ᱠᱟᱛᱷᱟ ᱠᱟᱱᱟ ᱵᱚᱭᱦᱟ᱾ ᱚᱱᱟ ᱠᱷᱟᱹᱛᱤᱨ ᱟᱯᱮ ᱴᱷᱮᱱ ᱠᱷᱚᱱ ᱤᱠᱟᱹ ᱞᱤᱧ ᱠᱷᱚᱡᱚᱜ ᱠᱟᱱᱟ, ᱡᱟᱦᱟᱸᱭ ᱠᱚᱵᱚᱱ ᱧᱮᱞ, ᱟᱯᱮ ᱴᱷᱮᱱ ᱠᱷᱚᱱ ᱤᱠᱟᱹ ᱞᱤᱧ ᱠᱷᱚᱡᱚᱜ ᱠᱟᱱᱟ᱾ ᱠᱤᱱᱛᱩ ᱱᱚᱣᱟ ᱫᱚ ᱢᱟᱥᱟ ᱫᱚ ᱦᱩᱭᱩᱜ ᱠᱟᱱᱟ ᱥᱟᱹᱞᱠᱷᱩ ᱦᱟᱸᱥᱫᱟ᱾ ᱥᱟᱹᱞᱠᱷᱩ ᱦᱟᱸᱥᱫᱟ, ᱱᱚᱣᱟ ᱫᱚ ᱩᱱ ᱡᱚᱠᱷᱮᱡ ᱵᱮᱲᱟ ᱨᱮᱦᱚᱸ, ᱟᱞᱮ ᱞᱮ ᱚᱞᱚᱜ ᱠᱟᱱ ᱵᱮᱲᱟ ᱨᱮᱦᱚᱸ ᱟᱞᱮ ᱞᱮ ᱩᱭᱦᱟᱹᱨ ᱞᱮᱜᱼᱟ, ᱵᱟᱝᱟ ᱟᱵᱚ ᱢᱚᱭᱩᱨᱵᱷᱚᱸᱡᱽ ᱨᱮ ᱡᱟᱦᱟᱸ ᱛᱤᱱᱟᱹᱜ ᱜᱮ ᱠᱚᱞᱮᱡᱽ ᱢᱮᱱᱟᱜ, ᱥᱟᱱᱟᱢ ᱠᱚᱞᱮᱡᱽ ᱵᱚᱱ ᱪᱟᱞᱟᱜᱼᱟ, ᱥᱟᱱᱟᱢ ᱠᱚᱞᱮᱡᱽ ᱨᱮ ᱢᱟᱥᱟ ᱨᱮᱱᱟᱜ ᱢᱤᱫᱴᱤᱡ ᱵᱨᱟᱧᱪ ᱵᱚᱱ ᱠᱷᱩᱞᱟᱹᱭᱟ ᱢᱮᱱᱛᱮ᱾ ᱢᱮᱱᱠᱷᱟᱱ ᱦᱮᱞᱮ ᱚᱱᱟ ᱡᱤᱱᱤᱥ ᱟᱞᱮ ᱵᱟᱞᱮ ᱫᱟᱲᱮᱭᱟᱜ ᱛᱟᱦᱮᱱᱟ᱾ ᱚᱱᱟ ᱵᱮᱲᱟ ᱨᱮ ᱚᱱᱟ ᱨᱮᱱᱟᱜ ᱠᱟᱹᱦᱱᱤ ᱠᱚᱢᱟ ᱩᱱᱟᱹᱜ ᱢᱟ ᱵᱟᱹᱞᱤᱧ ᱞᱟᱹᱭ ᱫᱟᱲᱮᱭᱟᱜᱼᱟ, ᱪᱤᱠᱟᱹᱛᱮ ᱠᱚᱞᱮᱡᱽ ᱵᱮᱲᱟ ᱨᱮᱱᱟᱜ ᱚᱞᱚᱜ ᱚᱞᱚᱜ ᱵᱮᱲᱟ ᱨᱮᱱᱟᱜ ᱠᱟᱹᱦᱱᱤ ᱠᱟᱱᱟ᱾ ᱚᱱᱟ ᱫᱚ ᱟᱵᱚ ᱚᱱᱟ ᱚᱱᱠᱟ ᱥᱩᱭᱟᱹ ᱥᱟᱱᱛᱟᱲ ᱞᱟᱲᱠᱟ ᱠᱷᱮᱪᱲᱟ ᱠᱩᱢᱵᱽᱲᱩ ᱢᱩᱸᱰᱟᱹ ᱢᱟᱦᱟᱛᱚ ᱰᱟᱹᱱ, ᱚᱱᱮ ᱚᱱᱠᱟ ᱦᱤᱥᱟᱹᱵ ᱛᱮ ᱚᱸᱰᱮ ᱦᱚᱸ ᱟᱞᱚᱯᱮ ᱵᱷᱟᱹᱵᱤᱭᱟ ᱡᱮ ᱢᱟᱨᱥᱟᱞ ᱦᱚᱸ ᱢᱟᱱᱮ ᱮᱴᱠᱮᱴᱚᱬᱮ ᱵᱟᱭ ᱛᱟᱦᱮᱱ ᱛᱮ᱾ ᱟᱞᱮ ᱦᱚᱸ ᱟᱹᱰᱤ ᱜᱟᱱ ᱮᱴᱠᱮᱴᱚᱬᱮ ᱛᱟᱦᱮᱸ, ᱢᱟᱱᱮ ᱟᱹᱰᱤ ᱜᱟᱱ ᱜᱮ ᱦᱚᱲ ᱞᱮ ᱚᱯᱚᱨ ᱠᱟᱱ ᱛᱟᱦᱮᱱᱟ, ᱦᱮᱸ ᱤᱧᱤᱧ ᱯᱨᱮᱥᱤᱰᱮᱱᱴᱚᱜᱼᱟ, ᱤᱧᱤᱧ ᱥᱮᱠᱨᱮᱴᱟᱨᱤ, ᱚᱱᱠᱟ᱾ ᱦᱮᱞᱮᱛᱮ ᱚᱸᱰᱮ ᱠᱷᱚᱱᱟᱜ ᱥᱟᱦᱟ ᱠᱟᱛᱮ ᱛᱮᱦᱮᱧ ᱢᱟᱨᱥᱟᱞ ᱱᱩᱱᱟᱹᱜ ᱢᱟᱨᱟᱝ ᱚᱨᱜᱟᱱᱟᱭᱡᱮᱥᱚᱱ ᱠᱚ ᱛᱮᱭᱟᱨ ᱠᱮᱜᱼᱟ, ᱱᱩᱱᱟᱹᱜ ᱢᱟᱨᱟᱝ ᱛᱮᱦᱮᱧ ᱠᱚ ᱤᱭᱟᱹ ᱠᱟᱜᱼᱟ, ᱢᱟᱱᱮ ᱚᱱᱟ ᱨᱮᱱᱟᱜ ᱯᱟᱥᱱᱟᱣ ᱠᱟᱱᱟ ᱡᱮ ᱢᱟᱱᱮ ᱟᱞᱮ ᱱᱤᱛᱚᱜ ᱞᱮ ᱩᱭᱦᱟᱹᱨ ᱠᱷᱟᱱ, ᱟᱪᱪᱷᱟ, ᱟᱵᱚ ᱵᱮᱲᱟ ᱨᱮᱜᱮ ᱪᱮᱫᱟᱜ ᱵᱟᱵᱚᱱ ᱠᱚᱨᱟᱣ ᱞᱮᱜᱼᱟ? ᱚᱱᱠᱟᱱᱤᱧ ᱩᱭᱦᱟᱹᱨᱮ, ᱤᱧᱤᱧ ᱩᱭᱦᱟᱹᱨᱮ, ᱟᱞᱮ ᱵᱮᱲᱟ ᱨᱮᱜᱮ ᱡᱟᱦᱟᱸ ᱪᱮ ᱢᱟᱱᱮ ᱚᱱᱠᱟᱧ ᱩᱭᱦᱟᱹᱨ ᱜᱚᱫᱮ᱾ ᱢᱮᱱᱠᱷᱟᱱ ᱚᱱᱠᱟ ᱠᱚ ᱠᱟᱹᱢᱤ ᱠᱚ ᱟᱞᱮ ᱵᱟᱹᱜᱤ ᱦᱚᱴᱚ ᱟᱠᱟᱫ ᱟᱞᱮ, ᱢᱮᱱᱠᱷᱟᱱ ᱚᱱᱟ ᱠᱟᱹᱢᱤ ᱠᱚ ᱛᱮᱦᱮᱧ ᱥᱩᱠᱞᱟᱞ ᱵᱟᱹᱵᱩ ᱛᱟᱠᱚ ᱠᱚ ᱯᱩᱨᱟᱹᱣ ᱟᱠᱟᱫ ᱠᱚ, ᱚᱱᱟᱜᱮ ᱟᱹᱰᱤ ᱢᱟᱨᱟᱝ ᱠᱟᱛᱷᱟ ᱫᱚ᱾ ᱚᱱᱟ ᱠᱚ ᱯᱩᱨᱟᱹᱣ ᱟᱠᱟᱫ ᱠᱚ, ᱟᱨᱦᱚᱸ ᱛᱮᱦᱮᱧ ᱯᱩᱨᱟᱹᱣ ᱠᱟᱛᱮ ᱟᱨᱦᱚᱸ ᱟᱹᱰᱤ ᱜᱟᱱ ᱠᱚ ᱟᱰᱵᱷᱟᱱᱥ ᱟᱠᱟᱱᱟ ᱛᱟᱵᱚ, ᱟᱹᱰᱤ ᱪᱮᱛᱟᱱ ᱛᱮᱠᱚ ᱨᱟᱠᱟᱵ ᱟᱠᱟᱱᱟ᱾ ᱡᱮ ᱟᱠᱚᱣᱟᱜ ᱩᱭᱦᱟᱹᱨ, ᱢᱟᱨᱥᱟᱞ ᱨᱮᱱᱟᱜ ᱩᱭᱦᱟᱹᱨ ᱱᱩᱱᱟᱹᱜ ᱪᱮᱛᱟᱱ ᱦᱤᱡᱩᱜᱼᱟ ᱢᱮᱱᱛᱮ ᱵᱟᱝᱞᱤᱧ ᱩᱭᱦᱟᱹᱨ ᱫᱟᱲᱮᱭᱟᱜ ᱛᱟᱦᱮᱱᱟ᱾ ᱢᱟᱱᱮ ᱟᱞᱮᱭᱟᱜ ᱩᱭᱦᱟᱹᱨ ᱛᱮᱦᱚᱸ ᱦᱩᱭᱩᱜ ᱛᱟᱵᱚᱱᱟ᱾ ᱟᱨ ᱚᱠᱚᱭ ᱠᱚᱣᱟᱜ ᱟᱞᱮ ᱵᱮᱲᱟ ᱨᱮ ᱡᱟᱦᱟᱸᱭ ᱜᱮ ᱯᱨᱮᱥᱤᱰᱮᱱᱴ ᱥᱮᱠᱨᱮᱴᱟᱨᱤ ᱨᱟᱱᱤᱯᱩᱨ ᱠᱚᱞᱮᱡᱽ ᱨᱮᱠᱚ ᱛᱟᱦᱮᱸ, ᱩᱱᱠᱩᱣᱟᱜ ᱠᱚ ᱪᱮᱫ ᱛᱟᱦᱮᱸᱭᱟ ᱵᱟᱭ ᱛᱟᱦᱮᱸ ᱚᱱᱟ ᱵᱟᱹᱞᱤᱧ ᱨᱚᱲ᱾ ᱦᱮᱞᱮ ᱛᱮᱦᱮᱧ ᱡᱩᱫᱤ ᱦᱚᱸ ᱩᱱᱠᱩ ᱠᱚ ᱱᱚᱣᱟ ᱨᱮᱱᱟᱜ ᱵᱷᱤᱭᱩ ᱠᱚ ᱧᱮᱞᱮᱫ ᱜᱮᱭᱟ, ᱱᱚᱣᱟ ᱠᱚ ᱧᱮᱞᱮᱫ ᱜᱮᱭᱟ, ᱱᱚᱣᱟ ᱵᱷᱤᱰᱤᱭᱳ ᱡᱩᱫᱤ ᱠᱚ ᱧᱮᱞᱮᱫ ᱠᱷᱟᱱ, ᱩᱱᱠᱩ ᱠᱚ ᱴᱷᱮᱱ ᱦᱚᱸ ᱟᱹᱞᱤᱧᱟᱜ ᱱᱮᱦᱚᱨ, ᱵᱚᱭᱦᱟ ᱠᱚ ᱫᱮᱞᱟ ᱵᱚᱱ ᱥᱟᱱᱟᱢ ᱜᱮᱵᱚᱱ ᱢᱟᱱᱮ ᱢᱤᱫ ᱴᱷᱮᱱᱚᱜ ᱢᱟ, ᱥᱟᱱᱟᱢ ᱡᱚᱛᱚ ᱦᱚᱲ ᱛᱤ ᱵᱚᱱ ᱠᱮᱴᱮᱡᱚᱜ ᱢᱟ, ᱠᱮᱴᱮᱡ ᱛᱤ ᱢᱮᱲᱦᱮᱫ ᱛᱤ ᱢᱮᱲᱦᱮᱫ ᱡᱟᱸᱜᱟ ᱵᱚᱱ ᱠᱮᱴᱮᱡᱟᱵᱚᱱ, ᱛᱮᱦᱮᱧ ᱟᱨᱦᱚᱸ ᱟᱵᱚᱣᱟᱜ ᱱᱚᱣᱟ ᱞᱟᱹᱲᱦᱟᱹᱭ ᱵᱚᱱ ᱯᱩᱨᱟᱹᱣ ᱜᱮᱭᱟ ᱟᱨ ᱵᱚᱱ ᱥᱮᱴᱮᱨᱚᱜ ᱜᱮᱭᱟ ᱵᱚᱱ᱾ ᱟᱨ ᱱᱚᱣᱟ ᱡᱟᱦᱟᱸ ᱛᱟᱵᱚ ᱫᱟᱹᱵᱤ ᱦᱩᱭᱩᱜ ᱠᱟᱱᱟ ᱢᱚᱭᱩᱨᱵᱷᱚᱸᱡᱽ ᱫᱟᱹᱵᱤ, ᱢᱚᱭᱩᱨᱵᱷᱚᱸᱡᱽ ᱨᱟᱡᱽᱡᱚ ᱫᱟᱹᱵᱤ, ᱟᱵᱚ ᱤᱧᱟᱹᱜ ᱢᱮᱱ ᱫᱚ ᱟᱨᱦᱚᱸ ᱯᱷᱩᱨᱜᱟᱹ, ᱟᱨᱦᱚᱸ ᱡᱟᱹᱥᱛᱤ ᱡᱩᱫᱤ ᱟᱨᱦᱚᱸ ᱱᱚᱣᱟ ᱵᱚᱱ ᱥᱯᱨᱮᱰ ᱟᱵᱚᱱ, ᱡᱟᱹᱥᱛᱤ ᱟᱵᱚᱱ, ᱢᱚᱭᱩᱨᱵᱷᱚᱸᱡᱽ ᱥᱩᱢᱩᱝ ᱵᱟᱝᱟ, ᱠᱷᱟᱹᱞᱤ ᱟᱹᱫᱤᱵᱟᱹᱥᱤ ᱚᱫᱽᱫᱷᱩᱥᱤᱛ ᱚᱧᱪᱚᱞ ᱡᱟᱦᱟᱸ ᱪᱮ ᱢᱚᱭᱩᱨᱵᱷᱚᱸᱡᱽ, ᱠᱮᱱᱫᱩᱡᱷᱚᱨ, ᱥᱩᱱᱫᱚᱨᱜᱚᱲ, ᱱᱩᱠᱩ ᱦᱚᱸ ᱡᱩᱫᱤ ᱵᱚᱱ ᱢᱮᱥᱟᱜ ᱠᱷᱟᱱ ᱟᱨᱦᱚᱸ ᱟᱹᱰᱤ ᱜᱮ ᱱᱟᱯᱟᱭᱚᱜᱼᱟ᱾ ᱱᱚᱣᱟ ᱯᱮᱭᱟ, ᱚᱱᱛᱚᱛᱚ ᱯᱮᱭᱟ ᱰᱤᱥᱴᱨᱤᱠᱴ ᱠᱟᱛᱮ ᱨᱮᱦᱚᱸ ᱡᱩᱫᱤ ᱟᱵᱚ ᱥᱴᱮᱴ ᱫᱟᱹᱵᱤ ᱨᱟᱠᱟᱵᱼᱟ, ᱟᱨᱦᱚᱸ ᱟᱹᱰᱤ ᱜᱮ ᱱᱟᱯᱟᱭᱚᱜᱼᱟ᱾ ᱠᱤᱱᱛᱩ ᱢᱚᱭᱩᱨᱵᱷᱚᱸᱡᱽ ᱨᱟᱡᱽᱡᱚ ᱫᱟᱹᱵᱤ ᱡᱟᱦᱟᱸ ᱫᱟᱹᱵᱤ ᱟᱠᱟᱱ, ᱱᱚᱣᱟ ᱫᱚ ᱟᱹᱰᱤ ᱜᱮᱵᱚᱱ ᱠᱩᱨᱩᱢᱩᱴᱩᱭᱟ, ᱟᱹᱰᱤ ᱜᱮᱵᱚᱱ ᱪᱷᱩᱴᱟᱹᱜᱼᱟ᱾ ᱤᱧᱟᱹᱜ ᱢᱮᱱ ᱥᱟᱱᱟᱢ ᱥᱚᱨᱠᱟᱨ ᱴᱷᱮᱱ ᱜᱩᱛᱤ ᱠᱟᱹᱲᱢᱤ ᱟᱠᱟᱱ ᱦᱚᱲ ᱠᱚ, ᱢᱮᱱᱫᱚ ᱪᱟᱹᱠᱨᱤ ᱟᱠᱟᱫ ᱦᱚᱲ ᱠᱚ ᱴᱷᱮᱱ, ᱩᱱᱠᱩ ᱴᱷᱮᱱ ᱱᱮᱦᱚᱨ, ᱡᱮᱢᱚᱱ ᱡᱩᱫᱤ ᱡᱟᱦᱟᱸᱭ ᱵᱚᱱ ᱧᱮᱞᱮᱫ ᱠᱷᱟᱱ ᱱᱚᱣᱟ ᱵᱷᱤᱰᱤᱭᱳ ᱫᱣᱟᱨᱟ ᱛᱮ, ᱦᱚᱭᱛᱳ ᱟᱨᱦᱚᱸ ᱚᱱᱮ ᱥᱩᱠᱞᱟᱞ ᱵᱟᱹᱵᱩᱭ ᱢᱮᱱ ᱠᱮᱫ ᱞᱮᱠᱟ, ᱚᱱᱛᱚᱛᱚ 1 ᱢᱤᱱᱤᱴ ᱨᱮᱱᱟᱜ ᱤᱭᱟᱹ ᱨᱮᱦᱚᱸ, ᱠᱞᱤᱯ ᱨᱮᱦᱚᱸ ᱟᱵᱚ ᱡᱟᱦᱟᱸ ᱛᱤᱱᱟᱹᱜ ᱜᱮ ᱢᱮᱱᱟᱜ ᱟᱠᱟᱫ, ᱡᱟᱦᱟᱸᱭ ᱦᱚᱲ ᱴᱷᱮᱱ ᱜᱮ ᱢᱮᱱᱟᱜ ᱟᱠᱟᱫ, ᱡᱟᱦᱟᱸ ᱛᱤᱱᱟᱹᱜ ᱜᱮ ᱛᱟᱵᱚ ᱤᱭᱩᱴᱩᱵᱽ ᱪᱮᱱᱮᱞ ᱢᱮᱱᱟᱜ ᱟᱠᱟᱫ, ᱩᱱᱠᱩ ᱟᱹᱰᱤ ᱢᱟᱨᱟᱝ ᱢᱟᱨᱟᱝ ᱤᱭᱩᱴᱩᱵᱽ ᱪᱮᱱᱮᱞ ᱢᱮᱱᱟᱜ ᱛᱟᱵᱚ, ᱟᱵᱚ ᱥᱟᱱᱛᱟᱲ ᱦᱚᱸ ᱢᱟᱱᱮ ᱢᱤᱫᱴᱤᱡ ᱢᱟᱱᱮ ᱞᱚᱠᱠᱷᱚ ᱞᱚᱠᱠᱷᱚ ᱥᱟᱵᱥᱠᱨᱟᱭᱵᱟᱨ ᱢᱮᱱᱟᱜ ᱠᱚᱣᱟ, ᱩᱱᱠᱩ ᱴᱷᱮᱱ ᱦᱚᱸ ᱟᱹᱞᱤᱧᱟᱜ ᱱᱮᱦᱚᱨ, ᱩᱱᱠᱩ ᱠᱚᱣᱟᱜ ᱧᱩᱛᱩᱢ ᱫᱚ ᱛᱮᱦᱮᱧ ᱫᱚ ᱵᱟᱹᱞᱤᱧ ᱢᱮᱱᱟ, ᱦᱚᱭᱛᱳ ᱩᱱᱠᱩ ᱠᱚᱦᱚᱸ ᱱᱟᱜ ᱟᱨ ᱞᱤᱧ ᱦᱚᱸ ᱩᱱᱠᱩ ᱟᱠᱚ ᱴᱷᱮᱱ ᱦᱚᱸ ᱜᱚᱲᱚ ᱥᱚᱯᱚᱦᱚᱫ ᱞᱤᱧ ᱠᱷᱚᱡᱚᱜ ᱜᱮᱭᱟ᱾ ᱢᱤᱫᱴᱤᱡ ᱢᱟᱱᱮ ᱱᱚᱣᱟ ᱥᱩᱠᱞᱟᱞ ᱵᱟᱹᱵᱩ ᱡᱟᱦᱟᱸᱭ ᱥᱩᱠᱞᱟᱞ ᱵᱟᱹᱵᱩᱣᱟᱜ ᱠᱩᱠᱢᱩ, ᱥᱩᱠᱞᱟᱞ ᱵᱟᱹᱵᱩᱣᱟᱜ ᱠᱩᱠᱢᱩ ᱫᱚ ᱵᱟᱝ, ᱟᱞᱚᱵᱚᱱ ᱩᱭᱦᱟᱹᱨ ᱢᱟ ᱱᱚᱣᱟ ᱫᱚ ᱥᱩᱠᱞᱟᱞ ᱵᱟᱹᱵᱩᱣᱟᱜ ᱠᱩᱠᱢᱩ ᱠᱟᱱᱟ, ᱥᱩᱠᱞᱟᱞ ᱵᱟᱹᱵᱩᱣᱟᱜ ᱠᱩᱠᱢᱩ ᱫᱚ ᱵᱟᱝ᱾ ᱟᱵᱚᱨᱮᱱ ᱡᱟᱦᱟᱸᱭ ᱠᱚ ᱵᱚᱸᱜᱟ ᱛᱟᱞᱟ ᱟᱠᱟᱱ ᱦᱚᱲ ᱠᱚ, ᱜᱩᱞᱤ ᱜᱩᱸᱰᱩ ᱨᱮ ᱡᱟᱦᱟᱸᱭ ᱠᱚ ᱥᱚᱦᱤᱫ ᱟᱠᱟᱱ ᱦᱚᱲ ᱠᱚ, ᱩᱱᱠᱩ ᱞᱟᱹᱜᱤᱫ ᱛᱮ ᱟᱵᱚᱣᱟᱜ ᱱᱚᱣᱟ ᱫᱚ ᱢᱤᱫᱴᱤᱡ ᱢᱟᱱᱮ ᱩᱱᱠᱩ ᱪᱮᱫ ᱞᱤᱧ ᱢᱮᱛᱟ ᱠᱚᱣᱟ, ᱱᱚᱣᱟ ᱫᱚ ᱟᱹᱰᱤ ᱢᱟᱨᱟᱝ, ᱢᱟᱱᱮ ᱩᱱᱠᱩ ᱠᱚ ᱪᱮᱛᱟᱱ ᱨᱮ ᱛᱟᱦᱮᱸ ᱠᱟᱛᱮ ᱦᱚᱸ ᱩᱱᱠᱩ ᱡᱟᱦᱟᱸ ᱟᱨ ᱟᱹᱫᱤᱢ ᱡᱟᱹᱛᱤ ᱛᱮᱦᱮᱧ ᱠᱚ ᱪᱤᱨᱜᱟᱹᱞ ᱟᱠᱟᱱᱟ, ᱟᱞᱮ ᱠᱷᱮᱨᱣᱟᱲ ᱵᱚᱝᱥᱚ ᱛᱮᱦᱮᱧ ᱠᱚ ᱠᱮᱴᱮᱡ ᱟᱠᱟᱱᱟ᱾ ᱡᱮᱢᱚᱱ ᱟᱨ ᱠᱤᱱᱛᱩ ᱱᱤᱱᱟᱹᱜ ᱟᱯᱮ ᱴᱷᱮᱱ ᱱᱮᱦᱚᱨ, ᱡᱮᱢᱚᱱ ᱚᱱᱟ ᱦᱤᱥᱟᱹ ᱥᱩᱭᱟᱹ ᱵᱟᱹᱜᱤ ᱠᱟᱛᱮ, ᱦᱤᱥᱟᱹ ᱥᱩᱭᱟᱹ ᱠᱷᱚᱱᱟᱜ ᱚᱰᱚᱠ ᱠᱟᱛᱮ ᱛᱮᱦᱮᱧ ᱟᱵᱚ ᱡᱚᱛᱚ ᱵᱚᱱ ᱡᱩᱢᱤᱫᱚᱜᱼᱟ᱾ ᱡᱮᱢᱚᱱ ᱱᱚᱝᱠᱟ ᱵᱷᱤᱰᱤᱭᱳ ᱵᱚᱱ ᱯᱟᱥᱱᱟᱣᱟ, ᱱᱚᱝᱠᱟ ᱵᱷᱤᱰᱤᱭᱳ ᱵᱚᱱ ᱯᱟᱥᱱᱟᱣᱟ, ᱡᱮᱢᱚᱱ ᱩᱢᱜᱷᱟᱴ, ᱫᱟᱜ ᱞᱩ ᱜᱷᱟᱴ, ᱜᱚᱴᱟ ᱡᱮᱢᱚᱱ ᱱᱚᱣᱟ ᱨᱮᱱᱟᱜ ᱜᱮ ᱪᱟᱨᱪᱟ ᱦᱩᱭᱩᱜ ᱢᱟ, ᱡᱮᱢᱚᱱ ᱟᱵᱚᱣᱟᱜ ᱨᱟᱡᱽ, ᱢᱚᱭᱩᱨᱵᱷᱚᱸᱡᱽ ᱟᱵᱚᱣᱟᱜ ᱨᱟᱡᱽ, ᱢᱚᱭᱩᱨᱵᱷᱚᱸᱡᱽ ᱟᱵᱚᱣᱟᱜ ᱫᱤᱥᱚᱢ ᱵᱚᱱ ᱛᱮᱭᱟᱨᱟ ᱢᱮᱱᱛᱮ, ᱟᱵᱚᱣᱟᱜ ᱨᱟᱡᱽ ᱱᱚᱰᱮ ᱦᱩᱭᱩᱜᱼᱟ ᱢᱮᱱᱛᱮ, ᱢᱤᱫᱴᱤᱡ ᱢᱟᱱᱮ ᱟᱵᱚ ᱟᱹᱫᱤᱵᱟᱹᱥᱤ ᱠᱚᱣᱟᱜ ᱨᱟᱡᱽ ᱵᱚᱱ ᱵᱮᱱᱟᱣᱟ ᱢᱮᱱᱛᱮ᱾ ᱚᱸᱰᱮ ᱫᱚ ᱟᱞᱚᱵᱚᱱ ᱵᱷᱟᱹᱵᱤ ᱢᱟ ᱡᱮ ᱡᱮᱢᱚᱱ ᱞᱟᱲᱠᱟ ᱦᱩᱭᱮᱱ, ᱢᱟᱦᱞᱮ ᱦᱩᱭᱮᱱ, ᱢᱩᱰᱟᱹ ᱦᱩᱭᱮᱱ, ᱚᱠᱚᱭ ᱦᱚᱸ ᱡᱮᱢᱚᱱ ᱟᱞᱚᱵᱚᱱ ᱵᱷᱟᱹᱵᱤ ᱢᱟ ᱡᱮ ᱱᱚᱣᱟ ᱫᱚ ᱡᱮᱢᱚᱱ ᱵᱟᱝ ᱟᱞᱮ ᱞᱟᱹᱜᱤᱫ ᱫᱚ ᱵᱟᱝ ᱠᱟᱱᱟ, ᱱᱚᱣᱟ ᱫᱚ ᱠᱷᱟᱹᱞᱤ ᱥᱟᱱᱛᱟᱲ ᱜᱮ ᱵᱟᱲᱟᱭ ᱠᱚᱣᱟ᱾ ᱡᱮᱢᱚᱱ ᱡᱚᱛᱚ ᱦᱚᱲ ᱜᱮ ᱛᱮᱦᱮᱧ ᱵᱚᱱ ᱩᱭᱦᱟᱹᱨ ᱢᱟ, ᱡᱚᱛᱚ ᱦᱚᱲᱟᱜ ᱞᱟᱹᱜᱤᱫ ᱛᱮᱵᱚᱱ ᱠᱚᱨᱟᱣ, ᱡᱚᱛᱚ ᱦᱚᱲ ᱵᱚᱱ ᱠᱩᱨᱩᱢᱩᱴᱩ ᱞᱮ ᱮᱱᱟᱝ ᱢᱤᱫᱴᱤᱡ ᱡᱤᱱᱤᱥ ᱫᱚᱵᱚᱱ ᱛᱚᱞ ᱠᱮᱴᱮᱡᱟ᱾ ᱡᱚᱛᱚ ᱦᱚᱲ ᱛᱮ ᱢᱤᱫ ᱦᱚᱲ ᱛᱮᱫᱚ ᱵᱟᱝ ᱵᱚᱱ ᱫᱟᱲᱮᱭᱟᱜᱼᱟ᱾ ᱚᱱᱟ ᱞᱟᱹᱜᱤᱫ ᱛᱮᱦᱮᱧ ᱟᱯᱮ ᱠᱚᱴᱷᱮᱱ ᱟᱨᱦᱚᱸ ᱱᱮᱦᱚᱨ ᱡᱮ ᱛᱟᱹᱦᱩ ᱠᱮ ᱛᱟᱹᱦᱩ ᱱᱚᱣᱟ ᱵᱷᱤᱰᱤᱭᱳ ᱵᱚᱱ ᱪᱟᱞᱟᱣ, ᱥᱟᱶᱛᱮ ᱟᱯᱮ ᱠᱚ ᱥᱟᱶ ᱡᱟᱦᱟᱸ ᱜᱮ ᱵᱷᱚᱸᱡᱽ ᱫᱤᱥᱚᱢ ᱥᱟᱱᱛᱟᱲ ᱥᱟᱶᱛᱮ, ᱥᱟᱱᱛᱟᱲ ᱞᱟᱲᱠᱟ ᱢᱟᱦᱞᱮ ᱢᱩᱰᱟᱹ ᱥᱟᱶᱛᱮ ᱟᱨᱦᱚᱸ ᱟᱹᱞᱤᱧᱟᱜ ᱴᱷᱮᱱ ᱟᱨᱦᱚᱸ ᱢᱩᱪᱟᱹᱫ ᱟᱨᱦᱚᱸ ᱫᱚᱦᱲᱟ ᱞᱤᱧ ᱱᱮᱦᱚᱨᱮᱫ ᱠᱚᱣᱟ, ᱡᱷᱟᱲᱠᱷᱚᱸᱰ ᱫᱤᱥᱚᱢ, ᱡᱷᱟᱲᱠᱷᱚᱸᱰ, ᱵᱤᱦᱟᱨ, ᱵᱮᱝᱜᱚᱞ, ᱡᱟᱦᱟᱸ ᱨᱮᱜᱮ ᱥᱟᱱᱛᱟᱲ ᱠᱚ ᱢᱮᱱᱟᱜ ᱟᱠᱟᱫ ᱵᱚᱱ, ᱟᱯᱮ ᱠᱚᱴᱷᱮᱱ ᱦᱚᱸ ᱟᱯᱮ ᱴᱷᱮᱱ ᱟᱨᱦᱚᱸ ᱫᱚᱦᱲᱟ ᱡᱚᱞ ᱛᱮᱭᱟᱨ ᱛᱮᱞᱤᱧ ᱱᱮᱦᱚᱨᱚᱜ ᱠᱟᱱᱟ, ᱱᱚᱣᱟ ᱵᱷᱤᱰᱤᱭᱳ ᱯᱮ ᱥᱟᱵᱥᱠᱨᱟᱭᱤᱵᱟ, ᱢᱟᱱᱮ ᱪᱮᱱᱮᱞ ᱯᱮ ᱥᱟᱵᱥᱠᱨᱟᱭᱤᱵᱟ, ᱥᱟᱶᱛᱮ ᱵᱷᱤᱰᱤᱭᱳ ᱱᱚᱝᱠᱟ ᱜᱮ ᱟᱨᱦᱚᱸ ᱯᱮ ᱵᱷᱟᱭᱨᱟᱞ, ᱥᱟᱶᱛᱮ ᱟᱯᱮ ᱴᱷᱮᱱ ᱠᱷᱚᱱ ᱜᱚᱲᱚ ᱞᱮ ᱠᱷᱚᱡᱚᱜ ᱠᱟᱱᱟ᱾ ᱟᱯᱮ ᱦᱚᱸ ᱡᱮᱢᱚᱱ ᱟᱞᱮ ᱯᱮ ᱜᱚᱲᱚ ᱟᱞᱮ, ᱡᱟᱦᱟᱸ ᱞᱮᱠᱟ ᱡᱷᱟᱲᱠᱷᱚᱸᱰ ᱨᱟᱡᱽ ᱧᱟᱢᱚᱜ ᱞᱟᱹᱜᱤᱫ ᱟᱞᱮ ᱦᱚᱸ ᱛᱚ ᱵᱷᱚᱸᱡᱽ ᱫᱤᱥᱚᱢ ᱨᱮ ᱦᱚᱸᱞᱮ ᱠᱩᱨᱩᱢᱩᱴᱩ ᱞᱮᱫ ᱜᱮᱭᱟ, ᱵᱷᱚᱸᱡᱽ ᱫᱤᱥᱚᱢ ᱨᱮᱦᱚᱸ ᱞᱮ ᱪᱮᱥᱴᱟ ᱞᱮᱫ ᱜᱮᱭᱟ, ᱵᱟᱝ ᱟᱞᱮ ᱟᱢᱮ ᱪᱟᱦᱚ ᱚᱞᱜᱟ ᱨᱮ ᱟᱞᱮ ᱵᱷᱮᱜᱟᱨ ᱨᱟᱡᱽ ᱞᱟᱹᱜᱤᱫ ᱛᱮ ᱟᱞᱮ ᱡᱷᱟᱲᱠᱷᱚᱸᱰ ᱢᱮᱱᱛᱮ᱾ ᱢᱮᱱᱠᱷᱟᱱ ᱛᱮᱦᱮᱧ ᱯᱮ ᱧᱟᱢ ᱟᱠᱟᱫ ᱯᱮ, ᱡᱩᱲᱩ ᱯᱮ ᱧᱟᱢ ᱟᱠᱟᱫᱼᱟ, ᱡᱮᱢᱚᱱ ᱡᱩᱲᱩ ᱧᱟᱢ ᱦᱟᱹᱨ ᱠᱟᱛᱮ ᱫᱚ ᱡᱮᱢᱚᱱ ᱟᱞᱮ ᱫᱚ ᱱᱟᱜ ᱟᱞᱚᱯᱮ ᱦᱤᱲᱤᱧ ᱞᱮᱭᱟ᱾ ᱟᱞᱮ ᱦᱚᱸ ᱩᱭᱦᱟᱹᱨ ᱞᱮᱯᱮ ᱜᱮ, ᱵᱟᱝᱟ ᱟᱯᱮ ᱨᱮᱱ ᱦᱚᱲ ᱠᱟᱱ ᱜᱮᱭᱟᱞᱮ, ᱢᱟᱱᱮ ᱟᱵᱚ ᱟᱹᱫᱤᱢ ᱡᱟᱹᱛᱤ ᱠᱟᱱ ᱜᱮᱭᱟ ᱠᱚ, ᱟᱹᱫᱤᱢ ᱡᱟᱹᱛᱤ ᱫᱮᱞᱟ ᱵᱚᱱ ᱚᱣᱟᱨ ᱠᱚ ᱜᱮᱭᱟ ᱢᱮᱱᱛᱮ᱾ ᱚᱱᱟ ᱪᱤᱠᱟᱹᱱ ᱜᱮ ᱟᱯᱮ ᱴᱷᱮᱱ ᱱᱮᱦᱚᱨ, ᱱᱤᱦᱟᱹᱛᱤ ᱵᱷᱤᱰᱤᱭᱳ ᱯᱮ ᱥᱟᱵᱥᱠᱨᱟᱭᱤᱵ, ᱥᱟᱶᱛᱮ ᱢᱤᱫ ᱫᱤᱱ ᱵᱟᱝ ᱢᱟᱱᱮ ᱟᱯᱮ ᱴᱷᱮᱱ ᱠᱷᱚᱱᱟᱜ ᱜᱚᱲᱚ ᱥᱚᱯᱚᱦᱚᱫ ᱯᱮ ᱮᱢᱟ ᱞᱮ ᱜᱮᱭᱟ ᱢᱮᱱᱛᱮ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ ᱢᱮᱱ ᱠᱟᱛᱮ ᱱᱚᱰᱮ ᱜᱤᱧ ᱢᱩᱪᱟᱹᱫᱮᱜᱼᱟ᱾ ᱥᱟᱶᱛᱮ ᱢᱩᱪᱟᱹᱫ ᱨᱮ ᱢᱟᱨᱟᱝ ᱵᱩᱨᱩ ᱦᱤᱨᱞᱟᱹ ᱡᱟᱭ ᱡᱤᱢ ᱡᱟᱦᱮᱨ ᱟᱭᱳ ᱢᱮᱱ ᱠᱟᱛᱮ ᱟᱯᱮ ᱠᱚᱴᱷᱮᱱ ᱥᱟᱱᱟᱢ ᱴᱷᱮᱱ ᱟᱨᱦᱚᱸ ᱢᱩᱪᱟᱹᱫ ᱨᱮ ᱜᱚᱰ ᱡᱚᱦᱟᱨ ᱤᱧ ᱪᱟᱞᱮᱫ ᱟᱹᱧ᱾ ᱟᱨ ᱡᱩᱫᱤ ᱚᱠᱟ ᱠᱚᱨᱮ ᱡᱩᱫᱤᱧ ᱢᱮᱱ ᱡᱟᱹᱥᱛᱤ ᱟᱠᱟᱫ ᱠᱷᱟᱱ ᱟᱯᱮ ᱴᱷᱮᱱ ᱤᱠᱟᱹᱧ ᱠᱷᱚᱡᱚᱜᱚᱜ ᱠᱟᱱᱟ᱾ ᱟᱨ ᱥᱟᱶᱛᱮ ᱟᱯᱮ ᱴᱷᱮᱱ ᱵᱩᱜᱤ ᱵᱟᱹᱲᱤᱡ ᱡᱟᱦᱟᱱᱟᱜ ᱜᱮ ᱫᱤᱥ ᱦᱩᱫᱤᱥ ᱤᱧᱤᱧ ᱠᱷᱚᱡᱚᱜᱚᱜ ᱠᱟᱱᱟ, ᱟᱯᱮ ᱴᱷᱮᱱ ᱠᱷᱚᱱ ᱚᱱᱟ ᱫᱚ ᱫᱤᱥ ᱦᱩᱫᱤᱥ ᱛᱮ ᱡᱮ ᱠᱚᱢᱮᱱᱴ ᱢᱟᱫᱽᱫᱷᱚᱢ ᱛᱮ ᱟᱯᱮ ᱯᱮ ᱢᱤᱛᱟᱹᱧᱟ, ᱵᱟᱹᱵᱩ ᱦᱚᱭᱛᱳ ᱵᱟᱹᱲᱤᱡ ᱮᱢ ᱨᱚᱲ ᱠᱟᱱᱟ, ᱵᱟᱹᱵᱩ ᱵᱮᱥᱮᱢ ᱨᱚᱲ ᱠᱟᱱᱟ, ᱱᱚᱝᱠᱟ ᱟᱨ ᱵᱟᱝᱠᱷᱟᱱ ᱢᱟ ᱵᱟᱹᱵᱩ ᱱᱚᱝᱠᱟ ᱫᱮᱞᱟ ᱵᱚᱱ ᱞᱟᱦᱟᱭᱟᱵᱚᱱ, ᱱᱚᱣᱟ ᱫᱚ ᱱᱚᱝᱠᱟ ᱦᱚᱨ ᱛᱮᱵᱚᱱ ᱛᱟᱲᱟᱢᱟ, ᱱᱚᱣᱟ ᱦᱚᱨ ᱛᱮᱵᱚᱱ ᱛᱟᱲᱟᱢ ᱞᱮ ᱮᱱᱟᱝ ᱱᱚᱣᱟ ᱰᱟᱦᱟᱨ ᱵᱚᱱ ᱯᱟᱸᱡᱟ ᱞᱮ ᱮᱱᱟᱝ ᱱᱚᱰᱮ ᱫᱚᱵᱚᱱ ᱥᱮᱴᱮᱨᱚᱜᱼᱟ᱾ ᱚᱱᱟ ᱨᱮᱱᱟᱜ ᱞᱟᱹᱜᱤᱫ ᱛᱮᱦᱚᱸ ᱟᱯᱮ ᱴᱷᱮᱱ ᱠᱷᱚᱱ ᱟᱹᱰᱤ ᱠᱚᱢᱮᱱᱴ ᱨᱮᱱᱟᱜ ᱛᱮᱞᱟ ᱨᱩᱣᱟᱹᱲᱤᱧ ᱠᱷᱚᱡᱚᱜ, ᱠᱚᱢᱮᱱᱴ ᱤᱧ ᱠᱷᱚᱡᱚᱜ ᱠᱟᱹᱱᱟᱹᱧ᱾ ᱞᱟᱹᱭᱟᱵᱚᱱ, ᱟᱨ ᱚᱱᱠᱟ ᱜᱮᱵᱚᱱ ᱡᱮᱢᱚᱱ ᱡᱚᱯᱲᱟᱣᱼᱟ, ᱡᱚᱛᱚ ᱦᱚᱲ ᱜᱮ ᱡᱚᱯᱲᱟᱣ ᱵᱚᱱ ᱛᱟᱦᱮᱱ ᱞᱟᱹᱜᱤᱫ ᱛᱟᱦᱮᱱ ᱢᱟ, ᱡᱮᱢᱚᱱ ᱡᱟᱹᱥᱛᱤ ᱠᱷᱚᱱᱟᱜ ᱡᱟᱹᱥᱛᱤ ᱵᱚᱱ ᱡᱚᱯᱲᱟᱣ ᱞᱮᱱ ᱮᱱᱟᱝ ᱟᱵᱚ ᱫᱚ ᱱᱚᱣᱟ ᱫᱚᱵᱚᱱ ᱯᱷᱩᱨᱜᱟᱹᱞ ᱫᱟᱲᱮᱭᱟᱜᱼᱟ᱾ ᱢᱟ ᱛᱚᱵᱮ ᱥᱟᱱᱟᱢ ᱠᱚ ᱡᱚᱦᱟᱨ᱾